ᱟᱪᱪᱷᱟᱧ ᱞᱟᱹᱭᱮᱫ ᱛᱟᱦᱮᱱᱟ, ᱞᱩᱜᱩᱵᱩᱨᱩ ᱨᱮ ᱢᱤᱫᱴᱟᱝ ᱠᱷᱚᱵᱚᱨ ᱥᱟᱢᱟᱝ ᱨᱮ ᱦᱤᱡᱩᱜ ᱠᱟᱱᱟ, ᱢᱤᱫ ᱦᱚᱲᱮ ᱵᱚᱸᱜᱟ ᱛᱟᱞᱟᱭᱮᱱᱟ, ᱠᱷᱚᱵᱚᱨ ᱪᱮᱫ ᱞᱮᱠᱟ ᱢᱟᱥᱮ ᱠᱟᱹᱴᱤᱡ? ᱦᱮᱸ, ᱚᱱᱠᱟ ᱦᱩᱭ ᱟᱠᱟᱱᱟ ᱵᱟᱹᱵᱩ᱾ ᱟᱨ ᱪᱤᱠᱟᱹ ᱞᱮᱠᱟᱛᱮ? ᱩᱱᱤ ᱫᱚ ᱪᱮᱫ ᱞᱮᱠᱟ ᱱᱟᱜ, ᱚᱱᱟ ᱪᱮᱫ ᱞᱮᱠᱟ ᱵᱚ ᱢᱮᱱᱟ, ᱚᱱᱟ ᱨᱤᱯᱳᱨᱴ ᱠᱚᱢᱟ ᱡᱟᱦᱟᱱᱟᱜ ᱵᱟᱝ ᱤᱭᱟᱹ ᱟᱠᱟᱱᱟ ᱱᱟᱜ᱾ ᱦᱮᱸ᱾ ᱴᱟᱴᱠᱟ ᱜᱮ ᱩᱱᱤ ᱫᱚ ᱵᱮᱥ ᱦᱚᱲ ᱜᱮ᱾ ᱱᱚᱜᱼᱚᱭ ᱢᱤᱫᱴᱮᱡ ᱮᱦᱚᱵ ᱨᱮ ᱠᱚᱞ ᱨᱮᱠᱚᱨᱰᱤᱝ ᱯᱮ ᱟᱸᱡᱚᱢ ᱠᱮᱜᱼᱟ᱾ ᱱᱚᱣᱟ ᱠᱚᱞ ᱨᱮᱠᱚᱨᱰᱤᱝ ᱨᱮ ᱱᱚᱝᱠᱟ ᱵᱟᱰᱟᱭᱚᱜ ᱠᱟᱱᱟ, ᱵᱟᱝᱢᱟ ᱱᱚᱜᱼᱚᱭ ᱢᱮᱞᱟ ᱦᱩᱭᱮᱱ ᱞᱩᱜᱩᱵᱩᱨᱩ ᱫᱷᱚᱨᱚᱢ ᱜᱟᱲ ᱨᱮ ᱢᱤᱫᱴᱮᱡ ᱜᱚᱜᱚ ᱦᱚᱲᱮ ᱵᱚᱸᱜᱟ ᱛᱟᱞᱟᱭᱮᱱᱟ᱾ ᱛᱚ ᱫᱮᱞᱟ ᱛᱚᱵᱮ ᱱᱚᱣᱟ ᱰᱤᱴᱮᱞ ᱵᱚᱱ ᱵᱟᱲᱟᱭ ᱠᱟᱜ ᱞᱟᱹᱜᱤᱫ ᱱᱩᱭ ᱜᱚᱜᱚ ᱦᱚᱲ ᱚᱠᱟ ᱨᱮᱱ ᱛᱟᱦᱮᱸ ᱠᱟᱱᱟ ᱟᱨ ᱪᱮᱫ ᱞᱮᱠᱟ ᱱᱩᱭ ᱥᱟᱶᱛᱮ ᱜᱷᱚᱴᱚᱱᱟ ᱦᱩᱭᱱᱟ ᱡᱟᱦᱟᱸ ᱫᱚ ᱱᱩᱭ ᱵᱚᱸᱜᱟ ᱛᱟᱞᱟᱭᱮᱱᱟ᱾ ᱛᱚ ᱱᱚᱣᱟ ᱵᱷᱤᱰᱤᱭᱳ ᱮᱦᱚᱵ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱ ᱯᱮ, ᱟᱯᱮ ᱱᱚᱣᱟ ᱠᱚ ᱵᱷᱤᱰᱤᱭᱳ ᱨᱮ ᱡᱚᱛᱚ ᱰᱤᱴᱮᱞ ᱠᱟᱛᱷᱟ ᱯᱮ ᱵᱟᱲᱟᱭᱟ᱾ ᱛᱚ ᱡᱚᱦᱟᱨ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱟᱥᱟᱧ ᱢᱚᱡᱽ ᱜᱮ ᱢᱮᱱᱟᱜ ᱯᱮᱭᱟ᱾ ᱛᱮᱦᱮᱧ ᱟᱹᱰᱤ ᱫᱩᱠ ᱥᱟᱞᱟᱜ ᱵᱷᱤᱰᱤᱭᱳ ᱟᱹᱜᱩ ᱠᱟᱜᱼᱟ, ᱡᱟᱦᱟᱸ ᱫᱚ ᱢᱤᱫᱴᱮᱱ ᱢᱮᱞᱟ ᱦᱩᱭᱮᱱ, ᱞᱩᱜᱩᱵᱩᱨᱩ ᱢᱮᱞᱟ, ᱟᱨ ᱱᱚᱣᱟ ᱟᱵᱚ ᱞᱩᱜᱩᱵᱩᱨᱩ ᱫᱷᱚᱨᱚᱢ ᱜᱟᱲ ᱨᱮ ᱢᱮᱞᱟ ᱦᱩᱭᱮᱱ, ᱟᱨ ᱚᱸᱰᱮ ᱟᱭᱢᱟ ᱡᱟᱣᱨᱟ ᱟᱠᱟᱱ ᱦᱚᱲ ᱠᱚ ᱡᱟᱣᱨᱟ ᱞᱮᱱᱟ ᱯᱩᱡᱟᱹ ᱞᱟᱹᱜᱤᱫ ᱛᱮ, ᱢᱮᱞᱟ ᱞᱟᱹᱜᱤᱫ ᱛᱮ᱾ ᱟᱨ ᱱᱚᱝᱠᱟ ᱵᱟᱰᱟᱭ ᱧᱟᱢ ᱮᱱᱟ, ᱡᱟᱦᱟᱸ ᱫᱚ ᱢᱤᱫᱴᱮᱡ ᱜᱚᱜᱚ ᱦᱚᱲ, ᱚᱱᱟ ᱟᱵᱚ ᱥᱟᱱᱛᱟᱲ ᱜᱚᱜᱚ ᱦᱚᱲ, ᱚᱸᱰᱮ ᱚᱱᱟ ᱵᱩᱨᱩ ᱪᱚᱴ ᱨᱮ ᱵᱚᱸᱜᱟ ᱛᱟᱞᱟᱭᱮᱱᱟ᱾ ᱛᱚ ᱥᱟᱹᱨᱤ ᱜᱮᱠᱚ ᱞᱟᱹᱭᱫᱟ, ᱱᱚᱜᱼᱚᱭ ᱱᱚᱣᱟ ᱠᱚᱞ ᱨᱮᱠᱚᱨᱰᱤᱝ ᱵᱚᱱ ᱟᱸᱡᱚᱢ ᱠᱟᱜ ᱞᱮᱜᱮ ᱢᱚᱡᱽ ᱛᱮ, ᱟᱨ ᱫᱮᱞᱟ ᱛᱚᱵᱮ ᱚᱱᱟ ᱠᱚᱞ ᱨᱮᱠᱚᱨᱰᱤᱝ ᱵᱚᱱ ᱟᱸᱡᱚᱢ ᱠᱟᱜ ᱞᱮᱜᱮ᱾ ᱟᱪᱪᱷᱟᱧ ᱞᱟᱹᱭᱮᱫ ᱛᱟᱦᱮᱱᱟ, ᱞᱩᱜᱩᱵᱩᱨᱩ ᱨᱮ ᱢᱤᱫᱴᱟᱝ ᱠᱷᱚᱵᱚᱨ ᱥᱟᱢᱟᱝ ᱨᱮ ᱦᱤᱡᱩᱜ ᱠᱟᱱᱟ, ᱢᱤᱫ ᱦᱚᱲᱮ ᱵᱚᱸᱜᱟ ᱛᱟᱞᱟᱭᱮᱱᱟ, ᱠᱷᱚᱵᱚᱨ ᱪᱮᱫ ᱞᱮᱠᱟ ᱢᱟᱥᱮ ᱠᱟᱹᱴᱤᱡ? ᱦᱮᱸ, ᱚᱱᱠᱟ ᱦᱩᱭ ᱟᱠᱟᱱᱟ ᱵᱟᱹᱵᱩ᱾ ᱟᱨ ᱪᱤᱠᱟᱹ ᱞᱮᱠᱟᱛᱮ? ᱩᱱᱤ ᱫᱚ ᱪᱮᱫ ᱞᱮᱠᱟ ᱱᱟᱜ, ᱚᱱᱟ ᱪᱮᱫ ᱞᱮᱠᱟ ᱵᱚ ᱢᱮᱱᱟ, ᱚᱱᱟ ᱨᱤᱯᱳᱨᱴ ᱠᱚᱢᱟ ᱡᱟᱦᱟᱱᱟᱜ ᱵᱟᱝ ᱤᱭᱟᱹ ᱟᱠᱟᱱᱟ ᱱᱟᱜ᱾ ᱦᱮᱸ᱾ ᱴᱟᱴᱠᱟ ᱜᱮ ᱩᱱᱤ ᱫᱚ ᱵᱮᱥ ᱦᱚᱲ ᱜᱮ ᱦᱮᱡ ᱞᱮᱱᱟᱭ, ᱪᱟᱞᱟᱜ ᱠᱟᱱ ᱛᱟᱦᱮᱸ ᱠᱟᱱᱟᱭ, ᱨᱟᱠᱟᱵ ᱠᱟᱱ ᱛᱟᱦᱮᱸ ᱠᱟᱱᱟ ᱠᱚ᱾ ᱦᱮᱸ᱾ ᱦᱮᱸ, ᱦᱮᱸ, ᱦᱮᱸ᱾ ᱟᱫᱚ ᱡᱟᱦᱟᱱᱟᱜ ᱚᱸᱰᱮ ᱪᱮᱫ ᱞᱮᱠᱟ ᱵᱟᱵᱚ ᱢᱮᱱᱟ, ᱚᱱᱟ ᱦᱟᱨᱴ ᱮᱴᱮᱠ ᱠᱚ ᱦᱩᱭᱩᱜ ᱞᱮᱠᱟ ᱴᱟᱴᱠᱟ ᱜᱮ ᱵᱮᱦᱚᱥ ᱮᱱᱟᱭ᱾ ᱟᱫᱚ ᱱᱚᱰᱮ ᱱᱚᱝᱠᱟᱭᱮᱱᱟ, ᱦᱮᱸ ᱪᱮ, ᱚᱱᱟ ᱫᱚ, ᱚᱱᱟ ᱨᱮᱱᱟᱜ ᱟᱞᱮ ᱱᱤᱛᱚᱜ ᱯᱩᱨᱟᱹ ᱮᱠᱩᱨᱮᱴ ᱤᱭᱟᱹ ᱵᱟᱝ ᱵᱟᱲᱟᱭ ᱠᱟᱱᱟ ᱠᱤ ᱚᱠᱟ ᱡᱟᱭᱜᱟ ᱨᱮ ᱵᱩᱨᱩ ᱨᱮᱭᱟᱜ, ᱦᱮᱸ ᱪᱮ, ᱪᱤᱠᱟᱹᱛᱮ ᱚᱱᱟ ᱢᱟ 7 ᱠᱤᱞᱳᱢᱤᱴᱟᱨ ᱠᱟᱱᱟ ᱛᱚ᱾ ᱛᱚ ᱱᱚᱣᱟ ᱞᱩᱜᱩᱵᱩᱨᱩ ᱪᱚᱴ ᱨᱮ ᱡᱟᱦᱟᱸ ᱢᱤᱫᱴᱮᱡ ᱜᱚᱜᱚ ᱦᱚᱲᱮ ᱵᱚᱸᱜᱟ ᱛᱟᱞᱟᱭᱮᱱ, ᱩᱱᱤᱭᱟᱜ ᱮᱰᱨᱮᱥ ᱫᱚ ᱱᱚᱣᱟ ᱞᱮᱠᱟ ᱠᱟᱱ ᱛᱟᱭᱟ᱾ ᱟᱨ ᱱᱩᱭ ᱜᱚᱜᱚ ᱦᱚᱲ ᱫᱚ ᱢᱮᱛᱟᱜ ᱢᱮ, ᱣᱮᱥᱴ ᱵᱮᱝᱜᱚᱞ ᱨᱮᱱᱮ ᱛᱟᱦᱮᱸ ᱠᱟᱱᱟ, ᱡᱮᱞᱟ ᱫᱚ ᱵᱟᱸᱠᱩᱲᱟ ᱟᱨ ᱛᱷᱟᱱᱟ ᱫᱚ ᱨᱟᱢᱯᱩᱨ ᱟᱨ ᱯᱳᱥᱴ ᱫᱚ ᱰᱮᱠᱳ ᱟᱨ ᱟᱹᱛᱩ ᱧᱩᱛᱩᱢ ᱛᱟᱠᱚ ᱫᱚ ᱵᱷᱟᱜᱩᱲᱟ᱾ ᱟᱨ ᱱᱩᱭ ᱫᱚ ᱢᱮᱛᱟᱜ ᱢᱮ 45 ᱥᱟᱞ ᱨᱮᱱᱮ ᱜᱚᱜᱚ ᱦᱚᱲᱮ ᱛᱟᱦᱮᱸ ᱠᱟᱱᱟ ᱟᱨ ᱧᱩᱛᱩᱢ ᱛᱟᱭ ᱫᱚ ᱟᱞᱳᱠ ᱥᱚᱨᱮᱱ᱾ ᱛᱚ ᱱᱩᱠᱤᱱ ᱫᱚ ᱟᱹᱠᱤᱱ ᱱᱚᱰᱮ ᱞᱩᱜᱩᱵᱩᱨᱩ ᱯᱩᱡᱟᱹᱭ ᱞᱟᱹᱜᱤᱫ ᱠᱤᱱ ᱦᱮᱡ ᱞᱮᱱᱟ, ᱟᱹᱠᱤᱱ ᱡᱩᱨᱤᱯᱟᱹᱨᱤ ᱜᱮ᱾ ᱟᱨ ᱞᱩᱜᱩᱵᱩᱨᱩ ᱚᱸᱰᱮ ᱠᱤᱱ ᱫᱮᱡᱚᱜ ᱠᱟᱱ ᱛᱟᱦᱮᱸᱫ, ᱩᱱ ᱡᱚᱠᱷᱮᱡ ᱜᱮ ᱩᱱᱤ ᱫᱚ ᱵᱟᱲᱟᱭ ᱧᱟᱢᱚᱜ ᱠᱟᱱᱟ ᱡᱮ ᱩᱱᱤ ᱠᱤᱱ ᱫᱮᱡᱚᱜ ᱠᱟᱱᱟ, ᱩᱱ ᱡᱚᱠᱷᱮᱡ ᱜᱮ ᱩᱱᱤ ᱨᱮᱭᱟᱲ ᱨᱟᱵᱟᱝ ᱞᱮᱠᱟᱭ ᱵᱩᱡᱷᱟᱹᱣ ᱠᱮᱫᱟ, ᱡᱟᱦᱟᱸ ᱫᱚ ᱨᱩᱣᱟᱹ ᱨᱩᱣᱟᱹᱭ ᱵᱩᱡᱷᱟᱹᱣ ᱠᱮᱫᱟ᱾ ᱟᱨ ᱡᱟᱦᱟᱸ ᱫᱚ ᱵᱩᱨᱩ ᱪᱚᱴ ᱨᱮ ᱠᱮᱢᱯ ᱠᱚ ᱞᱟᱜᱟᱣ ᱟᱠᱟᱫ ᱛᱟᱦᱮᱸᱫ, ᱰᱚᱠᱴᱚᱨᱤ ᱠᱮᱢᱯ, ᱚᱱᱟ ᱠᱮᱢᱯ ᱛᱮ ᱤᱫᱤ ᱠᱮᱫᱮᱭᱟ᱾ ᱟᱨ ᱚᱱᱟ ᱠᱮᱢᱯ ᱨᱮ ᱤᱫᱤ ᱠᱟᱛᱮ ᱚᱸᱰᱮ ᱠᱚ ᱰᱚᱠᱴᱚᱨ ᱵᱟᱹᱠᱤᱱ ᱧᱟᱢ ᱞᱮᱫ ᱠᱚᱣᱟ, ᱛᱚ ᱠᱚ ᱢᱮᱛᱟᱭᱟ, "ᱵᱮᱥᱚᱜᱼᱟᱭ ᱦᱟᱸᱜ, ᱵᱮᱥᱚᱜᱼᱟᱭ ᱦᱟᱸᱜ᱾" ᱛᱚ ᱤᱱᱠᱟ ᱠᱷᱟᱡ ᱜᱮ ᱰᱚᱠᱴᱚᱨ ᱵᱟᱹᱠᱤᱱ ᱧᱟᱢ ᱞᱮᱫ ᱠᱚ ᱛᱟᱦᱮᱸᱫ᱾ ᱛᱚ ᱱᱤᱝᱠᱟ ᱞᱮᱠᱟ ᱩᱱᱤ ᱜᱚᱜᱚ ᱦᱚᱲᱟᱜ ᱵᱚᱸᱜᱟ ᱛᱟᱞᱟᱭᱮᱱᱟ᱾ ᱛᱚ ᱱᱚᱣᱟ ᱞᱮᱠᱟ ᱚᱱᱮ ᱞᱩᱜᱩ ᱵᱩᱨᱩ ᱠᱷᱚᱱ ᱢᱤᱫᱴᱮᱡ ᱱᱚᱝᱠᱟ ᱫᱩᱠ ᱠᱷᱚᱵᱚᱨ ᱟᱸᱡᱚᱢ ᱦᱮᱡ ᱮᱱᱟ᱾ ᱛᱚ ᱱᱚᱣᱟ ᱵᱷᱤᱰᱤᱭᱳ ᱪᱮᱫ ᱞᱮᱠᱟ ᱯᱮ ᱟᱹᱭᱠᱟᱹᱣ ᱠᱮᱫᱟ? ᱛᱚ ᱛᱮᱦᱮᱧᱟᱜ ᱵᱷᱤᱰᱤᱭᱳ ᱨᱮᱫᱚ ᱱᱤᱱᱟᱹᱜ ᱜᱮ, ᱟᱨᱦᱚᱸ ᱧᱟᱯᱟᱢ ᱠᱟᱱᱟ ᱵᱚᱱ ᱫᱚᱥᱟᱨ ᱵᱷᱤᱰᱤᱭᱳ ᱨᱮ᱾